ᱥᱟᱱᱛᱟᱲᱤ ᱡᱚᱜᱚᱛ ᱨᱮᱱ ᱧᱩᱛᱩᱢᱟᱱ ᱥᱟᱱᱛᱟᱲᱤ ᱢᱤᱭᱩᱡᱤᱠ ᱰᱟᱭᱨᱮᱠᱴᱚᱨ ᱪᱚᱱᱫᱚᱱ ᱵᱟᱥᱠᱮᱣᱟᱜ ᱯᱚᱞᱚᱢᱮᱱ ᱥᱟᱹᱨᱫᱤ ᱢᱟᱦᱟ ᱦᱤᱞᱳᱜ ᱢᱚᱴᱚᱨ ᱥᱟᱭᱠᱮᱞ ᱮᱠᱥᱤᱰᱮᱱᱴ ᱦᱩᱭ ᱟᱠᱟᱱᱟ᱾ ᱵᱟᱲᱟᱭ ᱠᱟᱱᱟ ᱵᱟᱝᱢᱟ ᱩᱱᱤ ᱫᱚ ᱢᱚᱭᱩᱨᱵᱷᱚᱸᱡᱽ ᱡᱮᱞᱟ ᱵᱟᱨᱤᱯᱟᱫᱟ ᱨᱮᱱᱟᱜ ᱢᱩᱨᱜᱟᱵᱟᱲᱤ ᱜᱩᱞᱟᱭ ᱴᱷᱟᱶ ᱠᱷᱚᱱ ᱟᱡ ᱨᱮᱱ ᱡᱚᱴᱟᱣᱟᱜ ᱥᱴᱩᱰᱤᱭᱳ ᱠᱷᱚᱱ ᱚᱲᱟᱜ ᱛᱮᱭ ᱨᱩᱣᱟᱹᱲ ᱠᱟᱱ ᱛᱟᱦᱮᱸᱫ᱾ ᱟᱨ ᱩᱱ ᱚᱠᱛᱚ ᱜᱮ ᱧᱤᱫᱟᱹ 10 ᱴᱟᱲᱟᱝ ᱥᱮᱫ ᱢᱚᱴᱚᱨ ᱥᱟᱭᱠᱮᱞ ᱥᱞᱤᱯ ᱠᱟᱛᱮ ᱧᱩᱨ ᱠᱷᱟᱹᱛᱤᱨ ᱚᱱᱟ ᱜᱷᱚᱴᱚᱱ ᱫᱚ ᱜᱷᱚᱴᱟᱣ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱵᱟᱲᱟᱭ ᱡᱚᱝ ᱠᱟᱛᱷᱟ ᱠᱟᱱᱟ ᱵᱟᱝᱢᱟ ᱚᱱᱟ ᱜᱷᱚᱴᱚᱱ ᱦᱩᱭ ᱛᱟᱭᱚᱢ ᱜᱮ ᱩᱱᱤ ᱩᱲᱤᱥᱥᱟ ᱨᱮᱱᱟᱜ ᱨᱟᱡᱽᱜᱟᱲ ᱵᱷᱩᱵᱽᱱᱮᱥᱚᱨ ᱮᱢᱥ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱚᱸᱰᱮ ᱜᱮ ᱱᱤᱛ ᱢᱤᱭᱩᱡᱤᱠ ᱰᱟᱭᱨᱮᱠᱴᱚᱨ ᱪᱚᱱᱫᱚᱱ ᱵᱟᱥᱠᱮᱣᱟᱜ ᱪᱤᱠᱤᱛᱥᱟ ᱪᱟᱞᱟᱜ ᱠᱟᱱᱟ᱾ ᱵᱟᱲᱟᱭ ᱠᱟᱱᱟ ᱵᱟᱝᱢᱟ ᱩᱱᱤ ᱫᱚ ᱧᱤᱫᱟᱹ 12 ᱴᱟᱲᱟᱝ ᱚᱠᱛᱚ ᱦᱚᱥᱯᱤᱴᱟᱞ ᱨᱮᱠᱚ ᱮᱰᱢᱤᱴ ᱠᱟᱫᱮᱭᱟ᱾ ᱢᱤᱫ ᱧᱩᱛᱩᱢᱟᱱ ᱢᱤᱭᱩᱡᱤᱠ ᱰᱟᱭᱨᱮᱠᱴᱚᱨ ᱠᱟᱱᱟᱭ ᱥᱟᱱᱛᱟᱞᱤ ᱯᱷᱤᱞᱢ ᱤᱱᱰᱟᱥᱴᱨᱤ ᱨᱮᱱ᱾ ᱩᱱᱤ ᱦᱚᱴᱟᱛ ᱠᱟᱛᱮ ᱜᱮ ᱩᱱᱤᱭᱟᱜ ᱮᱠᱥᱤᱰᱮᱱᱴ ᱦᱩᱭ ᱟᱠᱟᱱᱟ ᱢᱚᱴᱚᱨ ᱥᱟᱭᱠᱮᱞ ᱵᱟᱭᱤᱠ ᱛᱮ᱾ ᱢᱮᱱᱠᱷᱟᱱ ᱪᱤᱠᱟᱹᱛᱮ ᱮᱠᱥᱤᱰᱮᱱᱴ ᱦᱩᱭ ᱟᱠᱟᱱᱟ, ᱪᱮᱫ ᱠᱷᱟᱹᱛᱤᱨ ᱩᱱᱤ, ᱵᱟᱲᱟᱭ ᱧᱟᱢᱚᱜ ᱠᱟᱱᱟ ᱩᱱᱤ ᱥᱞᱤᱯ ᱦᱩᱭ ᱞᱮᱱ ᱛᱟᱭᱟ, ᱥᱞᱤᱯ ᱦᱩᱭ ᱠᱷᱟᱹᱛᱤᱨ ᱚᱱᱟ ᱮᱠᱥᱤᱰᱮᱱᱴ ᱦᱩᱭ ᱞᱮᱱ ᱛᱟᱭᱟ᱾ ᱢᱮᱱᱠᱷᱟᱱ ᱪᱤᱠᱟᱹᱛᱮ ᱱᱚᱝᱠᱟ ᱮᱠᱥᱤᱰᱮᱱᱴ ᱦᱩᱭᱱᱟ ᱚᱱᱟ ᱫᱚ ᱱᱤᱛ ᱫᱷᱟᱹᱵᱤᱡ ᱛᱮᱦᱚᱸ ᱵᱟᱝ ᱵᱟᱲᱟᱭ ᱧᱟᱢ ᱟᱠᱟᱱᱟ᱾ ᱟᱨ ᱱᱤᱛ ᱩᱱᱤ ᱩᱲᱤᱥᱥᱟ ᱨᱮᱱᱟᱜ ᱡᱟᱦᱟᱸ ᱵᱷᱩᱵᱽᱱᱮᱥᱚᱨ ᱢᱮᱱᱟᱜ ᱟᱠᱟᱫᱟ, ᱡᱟᱦᱟᱸ ᱨᱟᱡᱽᱫᱷᱟᱱᱤ ᱢᱮᱱᱟᱜ ᱟᱠᱟᱫᱟ, ᱚᱱᱟ ᱨᱟᱡᱽᱫᱷᱟᱱᱤ ᱨᱮᱱᱟᱜ ᱮᱢᱥ ᱦᱚᱥᱯᱤᱴᱟᱞ ᱨᱮ ᱩᱱᱤ ᱵᱷᱚᱨᱛᱤ ᱢᱮᱱᱟᱜ ᱟᱠᱟᱫᱮᱭᱟ᱾ ᱟᱨ ᱩᱱᱤ ᱜᱚᱲᱚ ᱥᱚᱯᱚᱦᱚᱫ ᱮᱢ ᱞᱟᱹᱜᱤᱫ ᱩᱱᱤ ᱨᱮᱱ ᱜᱷᱟᱨᱚᱸᱡᱽ ᱦᱚᱲ ᱢᱮᱱᱟᱜ ᱠᱚᱣᱟ ᱚᱸᱰᱮ, ᱚᱱᱟ ᱥᱟᱶᱛᱮ ᱡᱟᱦᱟᱸᱭ ᱚᱸᱰᱮ ᱥᱩᱨ ᱥᱩᱯᱩᱨ ᱡᱟᱦᱟᱸᱭ ᱦᱚᱲ ᱠᱚ ᱛᱟᱦᱮᱸ ᱠᱟᱱᱟ ᱯᱷᱤᱞᱢ ᱤᱱᱰᱟᱥᱴᱨᱤ ᱨᱮᱱ, ᱩᱱᱤ ᱥᱟᱞᱟᱜ ᱡᱟᱦᱟᱸ ᱡᱚᱯᱲᱟᱣ ᱛᱟᱦᱮᱸ ᱠᱟᱱᱟ ᱠᱚ, ᱩᱱᱠᱩ ᱦᱚᱸ ᱜᱚᱲᱚ ᱥᱚᱯᱚᱦᱚᱫ ᱮᱢ ᱠᱚ ᱪᱟᱞᱟᱣ ᱟᱠᱟᱱᱟ, ᱚᱸᱰᱮ ᱢᱮᱱᱟᱜ ᱠᱚᱜᱮᱭᱟ᱾ ᱟᱨ ᱩᱱᱤ ᱚᱸᱰᱮ ᱵᱷᱚᱨᱛᱤ ᱢᱮᱱᱟᱭᱟ᱾ ᱚᱱᱟ ᱥᱟᱶᱛᱮ ᱟᱨᱦᱚᱸ ᱮᱴᱟᱜ ᱡᱟᱦᱟᱸ ᱯᱷᱤᱞᱢ ᱤᱱᱰᱟᱥᱴᱨᱤ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱟᱠᱚᱣᱟᱜ ᱫᱩᱠ ᱠᱚ ᱥᱚᱫᱚᱨ ᱟᱠᱟᱫᱟ᱾ ᱟᱨ ᱱᱚᱣᱟ ᱵᱟᱵᱚᱫ ᱛᱮᱜᱮ ᱱᱤᱛ ᱤᱧ ᱥᱟᱞᱟᱜ ᱡᱚᱯᱲᱟᱣ ᱢᱮᱱᱟᱜ ᱟᱠᱟᱫᱮᱭᱟ ᱱᱤᱛ ᱡᱟᱦᱟᱸᱭ ᱫᱚ ᱯᱷᱤᱞᱢ ᱤᱱᱰᱟᱥᱴᱨᱤ ᱨᱮᱱ ᱟᱨ ᱢᱤᱫ ᱡᱟᱦᱟᱸᱭ ᱰᱟᱭᱨᱮᱠᱴᱚᱨ ᱠᱟᱱᱟᱭ, ᱮᱠᱴᱚᱨ ᱛᱟᱦᱮᱸ ᱠᱟᱱᱟᱭ, ᱫᱚᱥᱚᱨᱚᱛᱷ ᱦᱟᱸᱥᱫᱟ ᱜᱚᱢᱠᱮ ᱤᱧ ᱥᱟᱞᱟᱜ ᱱᱤᱛ ᱡᱚᱯᱲᱟᱣ ᱢᱮᱱᱟᱜ ᱟᱠᱟᱫᱮᱭᱟ᱾ ᱮᱱᱠᱷᱟᱱ ᱜᱚᱢᱠᱮ, ᱡᱟᱦᱟᱸ ᱜᱷᱚᱴᱚᱱ ᱱᱤᱛ ᱵᱟᱲᱟᱭ ᱧᱟᱢᱚᱜ ᱠᱟᱱᱟ, ᱵᱷᱩᱵᱽᱱᱮᱥᱚᱨ ᱨᱮᱱᱟᱜ ᱮᱢᱥ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫᱮᱭᱟ ᱪᱚᱱᱫᱚᱱ ᱵᱟᱥᱠᱮ᱾ ᱮᱱᱠᱷᱟᱱ ᱟᱨ ᱪᱮᱫ ᱚᱱᱠᱟ ᱠᱷᱚᱵᱚᱨ ᱠᱚ ᱵᱟᱲᱟᱭ ᱧᱟᱢᱚᱜ ᱠᱟᱱᱟ ᱥᱟᱱᱛᱟᱞᱤ ᱯᱷᱤᱞᱢ ᱤᱱᱰᱟᱥᱴᱨᱤ ᱨᱮᱱ ᱚᱸᱰᱮ ᱡᱟᱦᱟᱸᱭ ᱠᱚ ᱥᱚᱦᱚᱨ ᱥᱮᱴᱮᱨ ᱟᱠᱟᱱᱟ ᱟᱨ ᱩᱱᱠᱩᱣᱟᱜ ᱨᱤᱭᱮᱠᱥᱚᱱ ᱪᱮᱫ ᱢᱮᱱᱟᱜ ᱟᱠᱟᱫᱟ ᱜᱚᱢᱠᱮ, ᱪᱮᱫ ᱵᱟᱲᱟᱭ ᱧᱟᱢᱚᱜ ᱠᱟᱱᱟ? ᱵᱟᱝ, ᱱᱤᱛᱚᱜ ᱤᱧ ᱠᱤᱪᱷᱩ ᱜᱷᱟᱹᱲᱤᱡ ᱞᱟᱦᱟ ᱜᱮ ᱟᱠᱚ ᱚᱲᱟᱜ ᱦᱚᱲ ᱥᱟᱞᱟᱜ ᱯᱷᱳᱱ ᱛᱤᱧ ᱜᱟᱞᱢᱟᱨᱟᱣ ᱠᱮᱜᱼᱟ ᱡᱮ ᱦᱚᱞᱟ ᱫᱷᱟᱹᱵᱤᱡ ᱫᱚ ᱮᱠᱫᱚᱢ ᱥᱟᱭᱞᱮᱱᱴ ᱮ ᱛᱟᱦᱮᱸ ᱠᱟᱱᱟ ᱛᱟᱦᱮᱸᱫ, ᱢᱮᱱᱠᱷᱟᱱ ᱛᱮᱦᱮᱧ ᱫᱚ ᱠᱤᱪᱷᱩ ᱠᱤᱪᱷᱩ ᱨᱮᱥᱯᱚᱱᱥᱚᱜ ᱠᱟᱱᱟ, ᱠᱤᱪᱷᱩ ᱰᱮᱵᱷᱞᱚᱯᱢᱮᱱᱴ ᱦᱩᱭ ᱟᱠᱟᱱᱟ᱾ ᱦᱚᱞᱟ ᱫᱚ ᱦᱚᱲᱢᱚ ᱨᱮᱱᱟᱜ ᱚᱠᱟ ᱯᱟᱨᱴ ᱦᱚᱸ ᱵᱟᱭ ᱠᱟᱹᱢᱤᱭᱮᱫ ᱛᱟᱦᱮᱸᱫ, ᱢᱮᱱᱠᱷᱟᱱ ᱛᱮᱦᱮᱧ ᱫᱚ ᱡᱟᱦᱟᱱᱟᱜ ᱠᱚ ᱨᱚᱲᱮᱫ ᱠᱷᱟᱱ ᱡᱟᱦᱟᱱᱟᱜ ᱠᱚ ᱠᱩᱞᱤᱭᱮ ᱠᱟᱱ ᱠᱷᱟᱱ ᱦᱟᱞᱠᱟ ᱛᱤ ᱡᱟᱸᱜᱟ ᱚᱱᱟ ᱠᱚ ᱦᱤᱞᱟᱹᱣ ᱫᱟᱲᱮᱭᱟᱜ ᱠᱟᱱᱟ ᱱᱟᱦᱟᱜ᱾ ᱢᱚᱴᱟᱢᱩᱴᱤ ᱢᱚᱛᱞᱚᱵ ᱨᱤᱠᱚᱵᱷᱟᱨ ᱮᱦᱚᱵ ᱟᱠᱟᱱᱟ, ᱱᱤᱱᱟᱹᱜ ᱫᱷᱟᱹᱵᱤᱡ ᱵᱟᱲᱟᱭ ᱧᱟᱢ ᱟᱠᱟᱱᱟ᱾ ᱮᱠᱟᱞ ᱛᱮᱜᱮ ᱜᱚᱢᱠᱮ, ᱮᱱᱠᱷᱟᱱ ᱟᱨᱚ ᱡᱟᱦᱟᱱᱟᱜ ᱚᱱᱠᱟ ᱵᱟᱲᱟᱭ ᱧᱟᱢᱚᱜ ᱠᱟᱱᱟ, ᱯᱷᱤᱞᱢ ᱤᱱᱰᱟᱥᱴᱨᱤ ᱨᱮᱱ ᱟᱢ ᱚᱸᱰᱮᱢ ᱪᱟᱞᱟᱣ ᱞᱮᱱᱟ, ᱟᱨᱚ ᱚᱸᱰᱮ ᱡᱟᱦᱟᱸᱭ ᱠᱚ ᱪᱟᱞᱟᱣ ᱟᱠᱟᱱᱟ ᱟᱨ ᱩᱱᱠᱩᱣᱟᱜ ᱡᱟᱦᱟᱱᱟᱜ ᱨᱤᱭᱮᱠᱥᱚᱱ ᱡᱟᱦᱟᱱᱟᱜ ᱵᱟᱲᱟᱭ ᱧᱟᱢᱚᱜ ᱠᱟᱱᱟ, ᱩᱱᱠᱩᱣᱟᱜ ᱡᱟᱦᱟᱱᱟᱜ ᱠᱟᱛᱷᱟ, ᱡᱟᱦᱟᱱᱟᱜ ᱞᱟᱹᱭ, ᱚᱱᱠᱟ ᱡᱟᱦᱟᱱᱟᱜ ᱟᱸᱡᱚᱢ ᱧᱟᱢᱚᱜ ᱠᱟᱱᱟ? ᱵᱟᱝ, ᱤᱧ ᱢᱟ ᱮᱠᱪᱩᱭᱮᱞᱤ ᱤᱧ ᱦᱚᱸ ᱯᱷᱤᱞᱢ ᱯᱷᱮᱥᱴᱤᱵᱷᱮᱞ ᱨᱮᱧ ᱛᱟᱦᱮᱸ ᱠᱟᱱᱟ 3 ᱢᱟᱦᱟ ᱠᱷᱚᱱ ᱨᱟᱸᱪᱤ ᱨᱮᱜᱮ᱾ ᱛᱮᱦᱮᱧ ᱚᱲᱟᱜ ᱤᱧ ᱨᱩᱣᱟᱹᱲ ᱟᱠᱟᱱᱟ, ᱦᱚᱞᱟ ᱧᱤᱫᱟᱹ ᱱᱚᱣᱟ ᱠᱷᱚᱵᱚᱨ ᱫᱚᱧ ᱵᱟᱲᱟᱭ ᱞᱟᱜᱼᱟ ᱛᱟᱦᱮᱸᱫ᱾ ᱱᱚᱰᱮ ᱟᱵᱚ ᱡᱟᱢᱥᱮᱫᱽᱯᱩᱨ ᱨᱮ ᱢᱤᱫᱴᱮᱱ ᱢᱤᱣᱡᱤᱠ ᱰᱟᱭᱨᱮᱠᱴᱚᱨ ᱫᱟᱥᱢᱟᱛ ᱦᱮᱢᱵᱨᱚᱢ, ᱩᱱᱤ ᱜᱮ ᱠᱷᱚᱵᱚᱨᱮ ᱞᱟᱹᱭ ᱟᱹᱫᱤᱧᱟ ᱛᱟᱦᱮᱸᱫ᱾ ᱟᱫᱚ ᱦᱚᱞᱟ ᱢᱟ ᱚᱱᱠᱟ, ᱦᱚᱞᱟ ᱛᱮᱦᱮᱧ ᱫᱷᱟᱹᱵᱤᱡ, ᱟᱹᱭᱩᱵ ᱫᱷᱟᱹᱵᱤᱡ ᱵᱤᱡᱤ ᱞᱮ ᱛᱟᱦᱮᱸ ᱠᱟᱱᱟ ᱛᱟᱦᱮᱸᱫ ᱱᱚᱣᱟ ᱯᱷᱤᱞᱢ ᱯᱷᱮᱥᱴᱤᱵᱷᱮᱞ ᱤᱫᱤ ᱠᱟᱛᱮ᱾ ᱟᱹᱫᱤᱵᱟᱹᱥᱤ ᱫᱤᱵᱚᱥ ᱨᱮ ᱯᱷᱤᱞᱢ ᱯᱷᱮᱥᱴᱤᱵᱷᱮᱞ ᱟᱞᱮ ᱜᱚᱵᱷᱚᱨᱱᱢᱮᱱᱴ ᱯᱟᱦᱴᱟ ᱥᱮᱱ ᱠᱷᱚᱱ ᱛᱟᱦᱮᱸ ᱠᱟᱱᱟ, ᱮᱱᱠᱷᱟᱱ ᱚᱸᱰᱮ ᱜᱤᱧ ᱛᱟᱦᱮᱸ ᱠᱟᱱᱟ᱾ ᱦᱚᱞᱟ ᱵᱟᱲᱟᱭ ᱯᱚᱨᱮ ᱠᱷᱚᱱ ᱜᱮ ᱛᱟᱭᱱᱚᱢ ᱦᱟᱹᱱᱤ ᱱᱟᱹᱭ ᱧᱤᱫᱟᱹ ᱠᱷᱚᱵᱚᱨ ᱤᱭᱟᱹᱭᱮᱱᱟ, ᱵᱟᱠᱚ ᱞᱟᱹᱭ ᱫᱟᱲᱮᱭᱟᱜ ᱠᱟᱱᱟ ᱛᱟᱦᱮᱸᱫ᱾ ᱛᱮᱦᱮᱧ ᱫᱚ ᱵᱩᱴᱟᱹ ᱵᱩᱴᱟᱹ ᱠᱷᱚᱵᱚᱨ ᱵᱟᱲᱟᱭᱮᱱᱟ, ᱵᱟᱝᱢᱟ ᱡᱮ ᱟᱡ ᱫᱚ ᱨᱮᱠᱚᱨᱰᱤᱝ ᱪᱟᱵᱟ ᱠᱟᱛᱮ ᱢᱤᱫᱴᱤᱡ ᱡᱟᱦᱟᱸᱭ ᱯᱮᱰ ᱯᱞᱮᱭᱟᱨ ᱛᱟᱦᱮᱸ ᱠᱟᱱᱟ, ᱩᱱᱤ ᱚᱲᱟᱜ ᱮ ᱤᱫᱤ ᱦᱚᱴᱚ ᱠᱟᱫᱮᱭᱟ ᱛᱟᱦᱮᱸᱫ᱾ ᱚᱲᱟᱜ ᱤᱫᱤ ᱦᱚᱴᱚ ᱠᱟᱛᱮ ᱨᱩᱣᱟᱹᱲ ᱚᱠᱛᱚ ᱯᱨᱮᱥᱟᱨ ᱛᱟᱭ ᱦᱟᱭ ᱮᱱᱟ, ᱡᱟᱦᱟᱸ ᱠᱷᱟᱹᱛᱤᱨ ᱛᱮ ᱟᱡ ᱥᱠᱩᱴᱤ ᱠᱷᱚᱱ ᱧᱩᱨ ᱠᱟᱛᱮ ᱮ ᱰᱷᱮᱞ ᱟᱠᱟᱱᱟ᱾ ᱟᱨ ᱱᱚᱣᱟ ᱜᱷᱚᱴᱚᱱᱟ ᱦᱩᱭᱮᱱᱟ᱾ ᱟᱨ ᱚᱱᱠᱟ ᱫᱚ ᱱᱤᱛ ᱦᱟᱹᱵᱤᱡ ᱛᱮ ᱱᱟᱜ ᱚᱱᱟ ᱟᱡ ᱥᱟᱶᱛᱮ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱫᱚ ᱜᱟᱞᱢᱟᱨᱟᱣ ᱵᱟᱭ ᱦᱩᱭ ᱟᱠᱟᱱᱟ᱾ ᱟᱨ ᱱᱤᱛ ᱦᱟᱹᱵᱤᱡ ᱛᱮ ᱯᱷᱩᱨᱢᱟᱞ ᱵᱮᱥᱨᱟ ᱥᱟᱞᱟᱜ ᱢᱤᱫ ᱫᱷᱟᱣ ᱜᱟᱞᱢᱟᱨᱟᱣ ᱦᱩᱭᱱᱟ, ᱩᱱᱤ ᱢᱮᱱᱮᱫᱼᱟ, ᱤᱧ ᱦᱚᱸ ᱫᱟᱫᱟ ᱱᱟᱜ ᱯᱩᱨᱟᱹᱯᱩᱨᱤ ᱟᱡ ᱦᱚᱸ ᱵᱟᱭ ᱵᱟᱲᱟᱭᱟ᱾ ᱮᱱᱠᱷᱟᱱ ᱢᱮᱛᱟᱭ ᱠᱟᱹᱱᱟᱹᱧ ᱡᱮ ᱚᱲᱟᱜ ᱦᱚᱲᱟᱜ ᱱᱚᱢᱵᱚᱨ ᱤᱢᱟᱹᱧ ᱢᱮ᱾ ᱛᱟᱭᱱᱚᱢ ᱚᱲᱟᱜ ᱦᱚᱲ ᱥᱟᱞᱟᱜ ᱤᱧ ᱜᱟᱞᱢᱟᱨᱟᱣ ᱠᱮᱫ, ᱮᱱᱠᱷᱟᱱ ᱩᱱᱠᱩᱣᱟᱜ ᱫᱚ ᱟᱯᱰᱮᱴ ᱱᱚᱣᱟ ᱠᱟᱱᱟ ᱡᱮ ᱱᱤᱛᱚᱜ ᱫᱚ ᱢᱚᱴᱟᱢᱩᱴᱤ ᱠᱤᱪᱷᱩ ᱨᱮᱥᱯᱚᱱᱥ ᱫᱟᱲᱮᱭᱟᱜ ᱠᱟᱱᱟ ᱛᱮᱦᱮᱧ ᱦᱟᱸᱜ, ᱛᱮᱦᱮᱧ ᱠᱷᱚᱱ ᱦᱚᱞᱟ ᱫᱷᱟᱹᱵᱤᱡ ᱫᱚ ᱮᱠᱫᱚᱢ ᱯᱩᱨᱟᱹᱯᱩᱨᱤ ᱥᱟᱭᱞᱮᱱᱴ ᱮ ᱛᱟᱦᱮᱸ᱾ ᱮᱱᱠᱷᱟᱱ ᱜᱚᱢᱠᱮ, ᱟᱨ ᱡᱟᱦᱟᱱᱟᱜ ᱪᱮᱫ ᱵᱟᱲᱟᱭ ᱧᱟᱢᱚᱜ ᱠᱟᱱᱟ? ᱰᱚᱠᱴᱚᱨ ᱴᱷᱮᱱ ᱠᱷᱚᱱ ᱡᱟᱦᱟᱱᱟᱜ ᱵᱟᱲᱟᱭ ᱧᱟᱢᱚᱜ ᱠᱟᱱᱟ? ᱰᱤᱥᱪᱟᱨᱡᱽ ᱮᱭᱟ ᱠᱚ, ᱛᱤᱥ ᱠᱚ ᱰᱤᱥᱪᱟᱨᱡᱽ ᱮᱭᱟ, ᱥᱮ ᱟᱨ ᱛᱤᱱᱟᱹᱜ ᱫᱤᱱ ᱞᱟᱜᱟᱜ ᱛᱟᱭᱟ ᱵᱮᱥ ᱛᱮ, ᱡᱟᱦᱟᱱᱟᱜ ᱚᱱᱠᱟ ᱠᱷᱚᱵᱚᱨ ᱠᱚ ᱵᱟᱲᱟᱭ ᱧᱟᱢ ᱟᱠᱟᱱᱟ? ᱵᱟᱝᱜᱮ, ᱱᱤᱛ ᱢᱟ ᱢᱚᱛᱞᱚᱵ ᱡᱟᱥᱴ ᱛᱮᱦᱮᱧ ᱠᱷᱚᱱ ᱜᱮ ᱠᱤᱪᱷᱩ ᱨᱮᱥᱯᱚᱱᱥ ᱟᱠᱟᱫ ᱟᱨ ᱦᱮᱵᱤ ᱤᱱᱡᱩᱨᱤ ᱦᱩᱭ ᱟᱠᱟᱱ ᱛᱟᱭᱟ, ᱯᱮᱭᱟ ᱯᱟᱸᱡᱽᱨᱟ ᱡᱟᱝ ᱨᱟᱹᱯᱩᱫ ᱟᱠᱟᱱ ᱛᱟᱭᱟ᱾ ᱟᱨ ᱵᱨᱮᱱ ᱨᱮ ᱦᱟᱞᱠᱟ ᱯᱨᱚᱵᱞᱮᱢ ᱢᱮᱱᱟᱜ ᱛᱟᱭᱟ, ᱡᱟᱦᱟᱸ ᱠᱷᱟᱹᱛᱤᱨ ᱛᱮ ᱚᱱᱟ ᱢᱟ ᱢᱮᱱ ᱜᱮ ᱵᱟᱝ ᱜᱟᱱᱚᱜᱼᱟ ᱱᱤᱛᱚᱜ ᱪᱷᱩᱴᱤ ᱨᱮᱱᱟᱜ ᱢᱟ᱾ ᱪᱤᱠᱟᱹᱛᱮ ᱦᱮᱵᱤ ᱤᱱᱡᱩᱨᱤ ᱦᱩᱭ ᱟᱠᱟᱱᱟ᱾ ᱦᱮᱸ, ᱦᱮᱵᱤ ᱤᱱᱡᱩᱨᱤ ᱠᱟᱱᱟ ᱱᱚᱣᱟ ᱫᱚ᱾ ᱱᱚᱣᱟ ᱫᱚ ᱩᱱᱟᱹᱜ ᱞᱚᱜᱚᱱ ᱛᱮ ᱪᱷᱩᱴᱤ ᱫᱚ ᱵᱟᱠᱚ ᱮᱢᱟᱭ ᱠᱟᱱᱟ᱾ ᱢᱮᱱ ᱢᱟ ᱦᱩᱭᱩᱜ ᱠᱟᱱᱟ, ᱦᱚᱲ ᱱᱤᱛ ᱨᱚᱲ ᱟᱹᱣᱨᱤ ᱨᱚᱲᱟᱭ, ᱨᱮᱥᱯᱚᱱᱥ ᱮᱫᱟᱭ, ᱛᱤ ᱡᱟᱸᱜᱟᱭ ᱞᱟᱲᱟᱣ ᱫᱟᱲᱮᱭᱟᱜ ᱠᱟᱱᱟ, ᱴᱷᱤᱠᱟᱹᱭᱮᱫᱟᱭ ᱡᱮ ᱦᱚᱲ ᱠᱚ ᱢᱤᱛᱟᱹᱧ ᱠᱟᱱᱟ, ᱮᱱᱠᱷᱟᱱ ᱨᱚᱲ ᱫᱚ ᱵᱟᱭ ᱨᱚᱲ ᱟᱠᱟᱫ᱾ ᱛᱤ ᱡᱟᱸᱜᱟ ᱞᱟᱲᱟᱣ ᱠᱟᱛᱮ ᱤᱭᱟᱹ ᱵᱟᱝ ᱟᱸᱡᱚᱢᱮᱫ ᱟᱹᱧ ᱢᱮᱱᱛᱮ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱟᱲᱟᱭ ᱧᱟᱢ ᱮᱱᱟ, ᱱᱚᱣᱟ ᱡᱟᱦᱟᱸ ᱮᱠᱥᱤᱰᱮᱱᱴ ᱦᱩᱭ ᱟᱠᱟᱱᱟ, ᱱᱚᱣᱟ ᱠᱤᱱᱛᱩ ᱢᱤᱫᱴᱟᱝ ᱠᱨᱤᱴᱤᱠᱟᱞ ᱮᱠᱥᱤᱰᱮᱱᱴ ᱜᱮ ᱦᱩᱭ ᱟᱠᱟᱱᱟ᱾ ᱱᱤᱛᱚᱜ ᱫᱚ ᱟᱹᱰᱤ ᱠᱨᱤᱴᱤᱠᱟᱞ ᱠᱚᱱᱰᱤᱥᱚᱱ ᱨᱮᱜᱮ ᱢᱮᱱᱟᱜ ᱠᱟᱫᱮᱭᱟ᱾ ᱩᱱᱤᱭᱟᱜ ᱡᱟᱦᱟᱸ ᱯᱟᱸᱡᱽᱨᱟ ᱠᱚ ᱢᱮᱱᱟᱜ ᱠᱟᱫᱟ, ᱚᱱᱟ ᱯᱟᱸᱡᱽᱨᱟ ᱠᱚᱦᱚᱸ ᱨᱟᱹᱯᱩᱫ ᱠᱟᱱ ᱛᱟᱭᱟ᱾ ᱢᱮᱱᱠᱷᱟᱱ ᱦᱚᱞᱟ ᱫᱷᱟᱹᱵᱤᱡ ᱩᱱᱤᱭᱟᱜ ᱠᱳᱱᱳ ᱨᱮᱥᱯᱚᱱᱥ ᱵᱟᱝ ᱧᱟᱢ ᱠᱟᱱᱟ᱾ ᱛᱮᱦᱮᱧ ᱫᱚ ᱵᱟᱲᱟᱭ ᱧᱟᱢ ᱠᱟᱱᱟ ᱛᱤ ᱡᱟᱸᱜᱟ ᱠᱟᱹᱴᱤᱡ ᱞᱟᱲᱟᱜ ᱠᱟᱱ ᱛᱟᱭᱟ, ᱢᱮᱱᱠᱷᱟᱱ ᱠᱟᱛᱷᱟ ᱠᱚᱦᱚᱸ ᱵᱟᱭ ᱞᱟᱹᱭ ᱫᱟᱲᱮᱭᱟᱜ ᱠᱟᱱᱟ᱾ ᱢᱮᱱᱠᱷᱟᱱ ᱞᱟᱹᱭ ᱜᱟᱱᱚᱜᱼᱟ, ᱱᱤᱛᱚᱜ ᱫᱚ ᱟᱹᱰᱤ ᱠᱨᱤᱴᱤᱠᱟᱞ ᱠᱚᱱᱰᱤᱥᱚᱱ ᱨᱮᱜᱮ ᱢᱮᱱᱟᱜ ᱠᱟᱫᱮᱭᱟ᱾